ᱛᱮᱦᱮᱧ ᱱᱚᱰᱮ ᱦᱚᱲ ᱥᱮᱨᱮᱧ ᱨᱮᱱᱟᱜ ᱟᱨ ᱵᱟᱨᱭᱟ ᱥᱮᱨᱮᱧ ᱵᱚᱱ ᱧᱮᱞᱟ᱾ ᱱᱚᱣᱟ ᱦᱚᱲ ᱥᱮᱨᱮᱧ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱥᱚᱫᱚᱨ ᱟᱠᱟᱫᱼᱟ᱾ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱚᱥ ᱨᱮᱦᱚᱸ ᱢᱮᱱᱟᱜ ᱟᱠᱟᱫ ᱠᱷᱟᱹᱛᱤᱨ ᱛᱮ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱤᱧ ᱞᱟᱹᱭ ᱟᱵᱚ ᱠᱟᱱᱟ᱾ ᱫᱮᱞᱟ ᱮᱱᱠᱷᱟᱱ ᱛᱮᱦᱮᱧ ᱵᱟᱨᱭᱟ ᱥᱮᱨᱮᱧ ᱵᱚᱱ ᱧᱮᱞᱟ ᱦᱚᱲ ᱥᱮᱨᱮᱧ ᱯᱩᱛᱷᱤ ᱠᱷᱚᱱ᱾ ᱱᱚᱣᱟ ᱨᱮ ᱚᱞ ᱟᱠᱟᱱᱟ, ᱡᱚᱛᱚ ᱜᱟᱹᱭ ᱰᱟᱹᱨᱤ ᱠᱚ ᱫᱤᱥᱚᱢ ᱛᱮᱠᱚ ᱱᱟᱬᱜᱚᱭᱮᱱᱟ᱾ ᱵᱚᱸᱜᱟ ᱠᱩᱲᱤ ᱠᱚ ᱟᱨ ᱡᱟᱦᱮᱨ ᱮᱨᱟ ᱦᱚᱸ ᱜᱟᱹᱭ ᱥᱟᱶ ᱠᱚ ᱦᱮᱡ ᱮᱱᱟ᱾ ᱥᱤᱨᱟᱹ ᱜᱟᱹᱭᱮ ᱢᱟᱲᱟᱝ ᱟᱫᱚ ᱡᱮᱜᱮ ᱜᱟᱹᱭ ᱠᱚ ᱯᱟᱸᱡᱟᱭᱮ ᱫᱚ, ᱱᱟᱬᱜᱚ ᱱᱟᱠᱚ ᱨᱟᱹᱭᱞᱮ ᱨᱟᱹᱭᱞᱮ᱾ ᱥᱤᱨᱟᱹ ᱢᱚᱬᱫᱟᱭ ᱢᱟᱲᱟᱝ ᱟᱫᱚ ᱡᱮᱜᱮ ᱫᱟᱢᱠᱚᱢ ᱯᱟᱸᱡᱟᱭᱮ ᱠᱚ, ᱱᱟᱬᱜᱚ ᱱᱟᱠᱚ ᱨᱟᱹᱭᱞᱮ ᱨᱟᱹᱭᱞᱮ᱾ ᱞᱤᱴᱟᱹ ᱦᱚᱨᱮ ᱱᱩᱫᱩᱜ ᱟᱫᱚ ᱢᱚᱬᱮ ᱠᱚᱫᱚᱭ ᱱᱟᱹᱭᱩᱨ ᱠᱚᱫᱚ, ᱵᱚᱸᱜᱟ ᱠᱚᱲᱟ ᱛᱟᱭᱚᱢ ᱢᱟᱲᱟᱝ᱾ ᱜᱟᱹᱭ ᱠᱚ ᱛᱟᱲᱟᱢ ᱦᱤᱪᱠᱤ ᱰᱤᱜᱤᱨ, ᱫᱟᱢᱠᱚᱢ ᱛᱟᱲᱟᱢ ᱯᱤᱰᱜᱟᱹ ᱯᱤᱰᱜᱤ, ᱵᱚᱸᱜᱟ ᱠᱚᱲᱟ ᱛᱤᱨᱭᱳ ᱥᱟᱰᱮ᱾ ᱱᱟᱡᱚᱢᱟᱠᱚ ᱵᱟᱠᱚ ᱴᱟᱨᱦᱟᱵ, ᱧᱮᱞᱮᱭᱟᱠᱚ ᱵᱟᱠᱚ ᱥᱟᱢᱵᱲᱟᱵ, ᱱᱟᱬᱜᱚ ᱱᱟᱠᱚ ᱵᱚᱸᱜᱟ ᱫᱤᱥᱚᱢ᱾ ᱧᱟᱯᱟᱢᱟᱠᱚ ᱨᱚᱲ ᱜᱮ ᱞᱟᱸᱫᱽ ᱜᱮ, ᱜᱟᱯᱟ ᱛᱮᱠᱚ ᱮᱱᱮᱡ ᱥᱮᱨᱮᱧ ᱵᱚᱸᱜᱟ ᱠᱩᱲᱤ ᱵᱚᱸᱜᱟ ᱠᱚᱲᱟ᱾ ᱡᱟᱦᱮᱨ ᱱᱟᱭᱚᱭ ᱱᱟᱡᱚᱢᱟ ᱫᱚ, ᱡᱟᱦᱮᱨ ᱱᱟᱭᱚᱭ ᱱᱟᱬᱜᱚᱱᱟ ᱫᱚ, ᱵᱚᱦᱚᱜ ᱨᱮ ᱛᱟᱭ ᱦᱩᱲᱩ ᱜᱮᱞᱮ᱾ ᱱᱟᱭᱚ ᱨᱟᱹᱥᱠᱟᱹ, ᱦᱚᱯᱚᱱ ᱨᱟᱹᱥᱠᱟᱹ, ᱜᱟᱹᱭ ᱠᱚ ᱨᱟᱹᱥᱠᱟᱹ, ᱫᱟᱢᱠᱚᱢ ᱨᱟᱹᱥᱠᱟᱹ, ᱵᱚᱞᱚᱱᱟᱠᱚ ᱫᱤᱥᱚᱢ ᱛᱟᱞᱟ᱾ ᱱᱚᱣᱟ ᱞᱟᱛᱟᱨ ᱨᱮ ᱚᱞ ᱟᱠᱟᱱᱟ, ᱵᱚᱸᱜᱟ ᱠᱚᱲᱟ ᱛᱤᱨᱭᱳ ᱥᱟᱰᱮ᱾ ᱵᱚᱸᱜᱟ ᱠᱚᱲᱟ ᱛᱤᱨᱭᱳ ᱠᱤᱱ ᱚᱨᱚᱝᱟ, ᱚᱱᱟ ᱥᱟᱰᱮᱭᱟ ᱱᱟᱡᱚᱢᱟᱠᱚ᱾ ᱥᱟᱱᱟᱢ ᱵᱚᱸᱜᱟ ᱠᱩᱲᱤ ᱠᱚ ᱠᱚᱲᱟ ᱠᱚ ᱡᱟᱦᱟᱸ ᱜᱮᱠᱚ ᱛᱟᱦᱮᱸ ᱠᱟᱱᱟ, ᱱᱩᱠᱩ ᱜᱟᱹᱭ ᱠᱚ ᱟᱨ ᱵᱚᱸᱜᱟ ᱠᱚᱲᱟ ᱠᱤᱱ ᱧᱮᱞ ᱠᱟᱛᱮ ᱟᱸᱡᱚᱢ ᱠᱟᱛᱮ ᱠᱚ ᱱᱟᱬᱜᱚᱭᱮᱱᱟ᱾ ᱟᱨ ᱢᱤᱫᱴᱟᱝ ᱥᱮᱨᱮᱧ ᱵᱚᱱ ᱧᱮᱞᱟ, ᱚᱱᱟ ᱫᱚ ᱦᱩᱭᱩᱜ ᱠᱟᱱᱟ, ᱥᱤᱛᱟᱹ ᱱᱟᱞᱟ ᱜᱟᱰᱟ ᱱᱟᱲᱮ ᱨᱮᱠᱚ ᱫᱤᱥᱚᱢ ᱠᱮᱜᱼᱟ᱾ ᱟᱹᱰᱤ ᱜᱮᱭ ᱫᱟᱜ ᱥᱤᱛᱩᱝ ᱞᱮᱜᱼᱟ, ᱥᱟᱨᱡᱚᱢ ᱫᱟᱨᱮ ᱜᱮᱭ ᱚᱲᱟᱜ ᱮᱱᱟ᱾ ᱱᱟᱛᱮ ᱱᱟᱛᱮ ᱞᱩᱜᱩ ᱵᱩᱨᱩ, ᱱᱟᱛᱮ ᱱᱟᱛᱮ ᱜᱷᱟᱱᱴᱟ ᱵᱟᱲᱤ, ᱥᱤᱛᱟᱹ ᱱᱟᱞᱟ ᱫᱤᱥᱚᱢ ᱛᱟᱞᱟ᱾ ᱫᱤᱥᱚᱢ ᱟᱹᱠᱤᱱ ᱵᱚᱸᱜᱟ ᱠᱚᱲᱟ, ᱡᱟᱹᱲᱤᱭᱟᱫᱚᱭ ᱵᱚᱸᱜᱟ ᱱᱟᱭᱚ, ᱥᱤᱛᱟᱹ ᱱᱟᱞᱟ ᱫᱤᱥᱚᱢ ᱛᱟᱞᱟ᱾ ᱥᱟᱹᱨᱤ ᱥᱟᱨᱡᱚᱢ ᱥᱤᱸᱜᱮ ᱵᱤᱨ ᱫᱚ, ᱢᱟᱨᱮ ᱢᱟᱛᱠᱚᱢ ᱢᱟᱫᱮ ᱵᱤᱨ ᱫᱚ, ᱥᱤᱛᱟᱹ ᱱᱟᱞᱟ ᱜᱟᱰᱟ ᱱᱟᱲᱮ᱾ ᱥᱤᱸᱜᱮ ᱵᱤᱨ ᱫᱚ ᱜᱟᱹᱭ ᱠᱚ ᱱᱟᱹᱛᱤᱧ, ᱢᱟᱫᱮ ᱵᱤᱨ ᱫᱚ ᱜᱟᱹᱭ ᱠᱚ ᱵᱚᱥᱟᱢ, ᱥᱤᱛᱟᱹ ᱱᱟᱞᱟ ᱜᱟᱰᱟ ᱱᱟᱲᱮ᱾ ᱥᱮᱨᱢᱟ ᱫᱟᱜ ᱫᱚ ᱦᱟᱞᱟᱭ ᱫᱟᱞᱟᱭ, ᱥᱮᱨᱢᱟ ᱥᱤᱛᱩᱝ ᱯᱚᱲᱚᱭ ᱯᱚᱲᱚᱭ, ᱥᱤᱛᱟᱹ ᱱᱟᱞᱟ ᱜᱟᱰᱟ ᱱᱟᱲᱮ᱾ ᱥᱟᱹᱨᱤ ᱥᱟᱨᱡᱚᱢ ᱱᱩᱢᱩᱞ ᱟᱠᱚᱭ, ᱥᱟᱹᱨᱤ ᱥᱟᱨᱡᱚᱢ ᱱᱟᱲᱟ ᱟᱠᱚᱭ, ᱥᱤᱛᱟᱹ ᱱᱟᱞᱟ ᱜᱟᱰᱟ ᱱᱟᱲᱮ᱾ ᱛᱚᱲᱮ ᱡᱟᱞᱟ ᱪᱮᱦᱮᱞ ᱪᱮᱯᱮᱞ, ᱵᱟᱦᱟ ᱫᱟᱨᱦᱟ ᱵᱚᱦᱮᱞ ᱵᱚᱦᱮᱞ, ᱥᱤᱛᱟᱹ ᱱᱟᱞᱟ ᱜᱟᱰᱟ ᱛᱟᱞᱟ᱾ ᱵᱚᱸᱜᱟ ᱠᱚᱲᱟ ᱫᱟᱜ ᱠᱤᱱ ᱱᱟᱹᱨᱩᱵ, ᱵᱚᱸᱜᱟ ᱱᱟᱭᱚ ᱫᱟᱜ ᱫᱚᱭ ᱞᱩᱭᱟ, ᱥᱤᱛᱟᱹ ᱱᱟᱞᱟ ᱜᱟᱰᱟ ᱛᱟᱞᱟ᱾ ᱥᱮᱫᱟᱭ ᱦᱟᱯᱲᱟᱢ ᱡᱚᱦᱚᱜ ᱱᱚᱝᱠᱟ ᱵᱚᱸᱜᱟ ᱠᱚ ᱦᱚᱲ ᱞᱮᱠᱟ ᱜᱮᱠᱚ ᱟᱬᱜᱚ ᱦᱮᱡ ᱞᱮᱱᱟ ᱟᱨ ᱩᱱᱠᱩ ᱫᱚ ᱱᱚᱝᱠᱟ ᱦᱟᱱᱛᱮ ᱱᱟᱛᱮ ᱞᱩᱜᱩᱵᱩᱨᱩ ᱜᱷᱟᱱᱴᱟ ᱵᱟᱲᱤ, ᱚᱱᱟ ᱛᱟᱞᱟᱨᱮ ᱥᱤᱛᱟᱹ ᱱᱟᱞᱟ ᱜᱟᱰᱟ, ᱚᱱᱟ ᱜᱟᱰᱟ ᱟᱲᱮ ᱨᱮ ᱦᱟᱯᱲᱟᱢ ᱠᱚ ᱛᱟᱞᱟ ᱨᱮᱠᱚ ᱛᱟᱦᱮᱸ ᱠᱟᱱᱟ᱾ ᱢᱟ ᱮᱱᱠᱷᱟᱱ ᱱᱚᱰᱮ ᱵᱟᱨᱭᱟ ᱥᱮᱨᱮᱧᱤᱧ ᱯᱟᱲᱦᱟᱣ ᱟᱸᱡᱚᱢᱟᱫ ᱵᱚᱱᱟ ᱦᱚᱲ ᱥᱮᱨᱮᱧ ᱯᱩᱛᱷᱤ ᱠᱷᱚᱱ᱾ ᱛᱮᱦᱮᱧ ᱫᱚ ᱱᱤᱱᱟᱹᱜ ᱜᱮ᱾ ᱟᱨ ᱡᱟᱦᱟᱸᱭ ᱠᱚᱯᱮ ᱧᱮᱞᱮᱫ ᱛᱟᱵᱚᱱᱟ, ᱩᱱᱠᱩ ᱫᱚ ᱟᱨᱦᱚᱸ ᱚᱱᱠᱟᱜᱮ ᱮᱴᱟᱜ ᱯᱟᱹᱴᱷᱩᱣᱟᱹ ᱠᱚ, ᱩᱱᱠᱩ ᱦᱚᱸᱠᱚ ᱵᱟᱰᱟᱭ ᱛᱤᱭᱳᱜ ᱡᱚᱝ ᱢᱟ, ᱚᱱᱟ ᱞᱟᱹᱜᱤᱫ ᱛᱮ ᱥᱮᱭᱟᱨ ᱠᱟᱜ ᱛᱟᱵᱚᱱ ᱯᱮ᱾ ᱟᱨ ᱵᱷᱤᱰᱤᱭᱳ ᱨᱮ ᱞᱟᱭᱤᱠ, ᱠᱚᱢᱮᱱᱴ ᱫᱚ ᱟᱞᱚᱯᱮ ᱦᱤᱲᱤᱧ ᱛᱟᱵᱚᱱᱟ᱾ ᱢᱟ ᱮᱱᱠᱷᱟᱱ ᱛᱮᱦᱮᱧ ᱫᱚ ᱱᱤᱱᱟᱹᱜ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾